ᱟᱹᱞᱤᱧᱟᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱛᱮᱦᱮᱧᱟᱜ ᱠᱷᱚᱵᱚᱨ᱾ ᱠᱮᱥᱤᱭᱟᱨᱤ ᱠᱷᱚᱞᱞᱟᱨ ᱢᱩᱞᱩᱠ ᱨᱮ ᱟᱹᱰᱤ ᱡᱟᱠ ᱡᱚᱢᱚᱠ ᱥᱟᱞᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱠᱟᱹᱢᱤ ᱦᱚᱨᱟ ᱠᱚ ᱦᱩᱭ ᱥᱟᱹᱛ ᱠᱮᱫᱟ᱾ ᱚᱱᱟ ᱨᱮᱱᱟᱜ ᱪᱤᱛᱟᱹᱨ ᱠᱚᱵᱚᱱ ᱧᱮᱞ ᱧᱟᱢ ᱮᱫᱟ᱾ ᱢᱮᱱᱠᱷᱟᱱ ᱟᱹᱰᱤ ᱜᱮ ᱢᱚᱡᱽ, ᱟᱹᱰᱤ ᱜᱮ ᱡᱷᱟᱠᱟᱥ ᱯᱟᱨᱟ, ᱟᱹᱰᱤ ᱜᱮ ᱠᱟᱡᱟᱠ ᱠᱚᱠᱚ ᱫᱩᱯᱲᱩᱵ ᱞᱮᱱᱟ ᱢᱟᱹᱡᱷᱤ ᱵᱟᱵᱟ, ᱯᱟᱨᱜᱟᱱᱟ ᱵᱟᱵᱟ ᱠᱚ᱾ ᱟᱨ ᱱᱤᱛᱚᱜ ᱫᱚᱵᱚᱱ ᱧᱮᱞ ᱮᱫᱟ ᱯᱟᱣᱨᱟ ᱜᱷᱟᱴᱥᱤᱞᱟᱹ ᱢᱟᱹᱡᱷᱤ ᱯᱟᱨᱜᱟᱱᱟ ᱢᱚᱦᱚᱞ ᱦᱮᱰ ᱚᱯᱷᱤᱥ ᱯᱟᱣᱨᱟ ᱨᱮ ᱟᱹᱰᱤ ᱠᱟᱡᱟᱠ ᱥᱟᱺᱦᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱯᱩᱥᱴᱟᱹ ᱠᱮᱫᱟ ᱯᱚᱱᱚᱛ ᱨᱮᱱ ᱯᱟᱨᱜᱟᱱᱟ ᱵᱟᱵᱟ ᱠᱚ᱾ ᱢᱚᱦᱚᱞ ᱨᱮᱱᱟᱜ ᱦᱮᱰ ᱚᱯᱷᱤᱥ ᱢᱟᱹᱡᱷᱤ ᱯᱟᱨᱜᱟᱱᱟ ᱢᱚᱦᱚᱞ ᱯᱟᱹᱠᱩᱲ, ᱯᱟᱣᱨᱟ, ᱜᱷᱟᱴᱥᱤᱞᱟᱹ, ᱠᱚᱢᱟ ᱠᱚᱢᱟ ᱮᱢ ᱜᱮᱭᱟ᱾ ᱢᱟᱹᱡᱷᱤ ᱯᱟᱨᱜᱟᱱᱟ ᱯᱟᱹᱠᱩᱲ, ᱜᱷᱟᱴᱥᱤᱞᱟᱹ, ᱯᱟᱣᱨᱟ, ᱜᱷᱟᱴᱥᱤᱞᱟᱹ, ᱡᱷᱟᱲᱠᱷᱚᱸᱰ ᱨᱮ᱾ ᱦᱳᱭ᱾ ᱛᱚᱵᱮ ᱯᱨᱚᱛᱷᱚᱢ ᱫᱚ ᱤᱧ ᱟᱹᱰᱤᱧ ᱦᱟᱦᱟᱲᱟᱭᱮᱱᱟ ᱡᱮ ᱵᱟᱝᱟ ᱫᱤᱥᱚᱢ ᱯᱟᱨᱜᱟᱱᱟᱭ ᱛᱟᱦᱮᱱᱟ ᱪᱮ ᱵᱟᱝ᱾ ᱡᱚᱛᱚ ᱠᱷᱚᱱ ᱫᱩᱠ ᱫᱚ ᱚᱱᱟ ᱯᱨᱚᱛᱷᱚᱢ ᱤᱧ ᱵᱩᱡᱷᱟᱹᱣ ᱠᱮᱫᱟ᱾ ᱟᱨ ᱟᱵᱚ ᱜᱤᱫᱽᱨᱟᱹ ᱠᱷᱚᱱ ᱯᱟᱞᱮ ᱢᱤᱫ ᱵᱟᱨ ᱦᱚᱲ ᱥᱟᱶ ᱟᱞᱟᱝ ᱦᱚᱸᱞᱟᱝ ᱜᱟᱯᱟᱞᱢᱟᱨᱟᱣ ᱵᱟᱲᱟ ᱟᱠᱟᱫ ᱜᱮᱭᱟ᱾ ᱢᱟᱱᱮ ᱚᱱᱮ ᱵᱟᱠᱚ ᱢᱮᱱᱟ ᱥᱮᱱᱥ ᱟᱨ ᱱᱚᱱᱥᱮᱱᱥ, ᱟᱸᱡᱚᱢ ᱛᱮ ᱱᱚᱣᱟᱧ ᱵᱩᱡᱷᱟᱹᱣ ᱠᱮᱜᱼᱟ, ᱤᱧ ᱢᱤᱱᱟᱹᱧᱟ᱾ ᱤᱧ ᱰᱤᱭᱩ ᱯᱨᱚᱥᱤᱡᱚᱨ ᱛᱮ ᱵᱟᱹᱧ ᱚᱰᱚᱠ ᱟᱠᱟᱱ ᱵᱷᱳᱨ ᱱᱟᱣᱟᱱᱤᱡ ᱫᱚ ᱪᱮᱫ ᱞᱮᱠᱟ? ᱯᱨᱚᱛᱷᱚᱢ ᱠᱟᱛᱷᱟ᱾ ᱚᱱᱟ ᱢᱮᱱᱛᱮ ᱟᱹᱵᱤᱱ ᱦᱚᱸ ᱵᱟᱹᱧ ᱢᱮᱛᱟᱵᱤᱱ ᱠᱟᱱ ᱛᱟᱦᱮᱸᱫ᱾ ᱵᱟᱵᱟ ᱱᱤᱛᱭᱟᱱᱚᱱᱫᱚ ᱦᱮᱢᱵᱨᱚᱢ ᱛᱟᱹᱠᱤᱱ ᱢᱮᱱᱟᱜ ᱠᱤᱱᱟ ᱫᱤᱥᱚᱢ ᱯᱟᱨᱜᱟᱱᱟ᱾ ᱮᱠ ᱱᱚᱢᱵᱚᱨ ᱠᱚᱥᱪᱤᱱ ᱫᱚ ᱟᱹᱠᱤᱱ ᱡᱟᱦᱟᱸ ᱯᱨᱚᱥᱤᱡᱚᱨ ᱢᱤᱫᱴᱟᱝ ᱡᱤᱨᱟᱹᱣ আমি বাইরে আছি, আপনি দিয়া ᱢᱤᱫ ᱦᱚᱲ ᱠᱤᱱ ম্যাডাম আছে, নাহলে কাউকে পাঠিয়ে দেবেন। ᱟᱹᱠᱤᱱ ᱛᱮ ᱵᱟᱹᱠᱤᱱ ᱫᱟᱲᱮ ᱠᱷᱟᱱ ᱠᱤᱱ ᱡᱤᱨᱟᱹᱜᱼᱟ᱾ ᱟᱨ ᱵᱟᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱮᱢ ᱮᱱᱰ ᱚᱵᱡᱮᱠᱴᱤᱵᱷ ᱫᱚᱦᱚ ᱠᱟᱛᱮ ᱠᱟᱹᱢᱤ ᱠᱟᱱᱟ, ᱚᱱᱟ ᱵᱤᱨᱳᱫᱷ ᱛᱮᱠᱤᱱ ᱠᱟᱹᱢᱤ ᱟᱠᱟᱫᱼᱟ᱾ ᱡᱩᱫᱤ ᱚᱱᱠᱟ ᱠᱤᱱ ᱠᱟᱹᱢᱤ ᱠᱟᱜᱼᱟ, ᱮᱱᱠᱷᱟᱱ ᱫᱚ ᱴᱤᱴ ᱵᱤᱴ ᱰᱤᱵᱮᱴ ᱦᱩᱭᱩᱜᱼᱟ᱾ ᱟᱨ ᱢᱮᱠᱥᱤᱢᱟᱢ ᱦᱚᱲ ᱚᱱᱟ ᱠᱚ ᱢᱮᱱᱟ, ᱵᱟᱝᱟ, ᱱᱚᱣᱟ ᱫᱚᱠᱤᱱ ᱵᱟᱹᱲᱤᱡ ᱟᱠᱟᱫᱼᱟ᱾ ᱱᱚᱝᱠᱟᱱᱟᱜ ᱠᱟᱹᱢᱤ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱵᱤᱨᱳᱫᱷᱤ ᱠᱟᱹᱢᱤ ᱠᱟᱱᱟ᱾ ᱱᱚᱣᱟ ᱚᱠᱟᱨᱮ ᱵᱟᱭ ᱰᱤᱥᱠᱚᱥᱚᱱ? ᱱᱚᱣᱟ ᱜᱮ ᱤᱧ ᱧᱟᱢ ᱠᱟᱱᱟ᱾ ᱱᱚᱣᱟ ᱢᱟ ᱵᱟᱭ ᱰᱤᱥᱠᱚᱥᱚᱱ ᱟᱠᱟᱫᱟ᱾ ᱮᱱᱠᱷᱟᱱ ᱫᱚ ᱡᱟᱦᱟᱸ ᱨᱮ ᱡᱩᱫᱤ ᱢᱤᱫᱴᱷᱮᱱ ᱛᱟᱵᱚᱱ ᱥᱯᱞᱤᱴᱚᱜ ᱠᱟᱱᱟ, ᱡᱟᱦᱟᱸᱭ ᱜᱮ ᱠᱤᱪᱷᱤ ᱜᱟᱱ ᱦᱚᱲ ᱚᱠᱚᱭᱮᱢ ᱯᱚᱴᱟᱣ ᱟᱠᱟᱱᱟ, ᱩᱱᱠᱩ ᱥᱟᱶ ᱮᱢ ᱜᱟᱯᱟᱞ ᱢᱟᱨᱟᱣ ᱮᱱᱟ, ᱟᱨ ᱚᱸᱰᱮ ᱫᱚ ᱢᱤᱫᱴᱟᱝ ᱢᱟᱹᱡᱷᱤ ᱱᱟᱣᱟ ᱛᱮ ᱢᱤᱫᱴᱟᱝ ᱫᱤᱥᱚᱢ ᱯᱟᱨᱜᱟᱱᱟᱢ ᱵᱟᱪᱷᱟᱣ ᱠᱮᱫᱮᱭᱟ᱾ ᱚᱱᱟ ᱡᱟᱦᱟᱸ ᱫᱩᱯᱲᱩᱵ ᱛᱮᱫ ᱜᱮ ᱵᱷᱚᱭᱮᱰ᱾ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱫᱩᱯᱲᱩᱵ ᱦᱩᱭᱩᱜ ᱠᱟᱱᱟ, ᱦᱚᱦᱚᱭᱟᱭ ᱢᱤᱫ ᱦᱚᱲ ᱫᱤᱥᱚᱢ ᱦᱚᱲ, ᱚᱸᱰᱮ ᱠᱷᱚᱱ ᱠᱚᱢ ᱥᱮ ᱠᱚᱢ ᱟᱵᱚ ᱴᱚᱯ ᱞᱮᱵᱮᱞ ᱠᱷᱚᱱ ᱵᱚᱱ, ᱴᱚᱯ ᱞᱮᱵᱮᱞ ᱫᱚ ᱚᱠᱚᱭ? ᱠᱚᱢ ᱥᱮ ᱠᱚᱢ ᱟᱵᱚᱣᱟᱜ ᱡᱟᱦᱟᱸ ᱛᱤᱱᱟᱹᱜ ᱜᱮ ᱯᱚᱱᱚᱛ ᱢᱮᱱᱟᱜᱼᱟ, ᱚᱸᱰᱮ ᱯᱚᱱᱚᱛ ᱯᱟᱨᱜᱟᱱᱟ ᱟᱡᱨᱮᱱ ᱥᱟᱯᱟᱵ ᱛᱮ ᱛᱤᱱᱟᱹᱜ ᱠᱚ ᱦᱮᱡ ᱟᱠᱟᱱᱟ, ᱛᱤᱱᱟᱹᱜ ᱠᱚ ᱦᱮᱡ ᱟᱠᱟᱱᱟ, ᱠᱚᱢ ᱥᱮ ᱠᱚᱢ ᱡᱟᱦᱟᱸ ᱛᱤᱱᱟᱹᱜ ᱥᱟᱯᱟᱵ ᱛᱮ ᱢᱮᱱᱟᱜ ᱠᱚᱣᱟ ᱟᱡᱨᱮᱱ, ᱚᱸᱰᱮ ᱠᱷᱚᱱ ᱠᱚᱢ ᱥᱮ ᱠᱚᱢ ᱟᱫᱷᱟ ᱠᱷᱚᱱ ᱚᱫᱷᱤᱠᱟ ᱢᱟ ᱯᱨᱮᱡᱮᱱᱴᱚᱜ ᱞᱟᱹᱠᱛᱤᱜ ᱠᱟᱱᱟ᱾ ᱱᱚᱣᱟ ᱦᱚᱸᱛᱚ ᱠᱚᱢᱚᱱ ᱥᱮᱱᱥ ᱠᱟᱱᱟ᱾ ᱮᱱᱠᱷᱟᱱ ᱫᱚ ᱟᱠᱚ ᱡᱩᱫᱤ ᱡᱟᱦᱟᱸ ᱨᱮᱜᱮ ᱩᱱᱠᱤᱱ ᱛᱟᱭᱚᱢ ᱛᱮᱞᱤᱧ ᱵᱟᱲᱟᱭᱟ ᱵᱟᱹᱨᱱᱤ ᱠᱤᱱ ᱛᱟᱦᱮᱸ ᱠᱟᱱᱟ, ᱫᱤᱥᱚᱢ ᱵᱟᱹᱨᱱᱤ᱾ ᱦᱳᱭ, ᱦᱳᱭ᱾ ᱥᱮ ᱡᱟᱦᱟᱸ ᱠᱟᱱ ᱜᱮ ᱜᱷᱚᱴᱚᱱᱟ, ᱠᱚᱢ ᱥᱮ ᱠᱚᱢ ᱡᱚᱛᱚ ᱯᱚᱱᱚᱛ ᱨᱤᱱ ᱯᱚᱱᱚᱛ ᱯᱟᱨᱜᱟᱱᱟ ᱟᱨ ᱟᱠᱚᱨᱤᱱ ᱥᱟᱯᱟᱵ ᱛᱤ ᱠᱚ ᱱᱤᱱᱟᱹᱜ ᱨᱮᱦᱚᱸ ᱚᱸᱰᱮ ᱴᱤᱴ ᱵᱤᱴ ᱰᱤᱥᱠᱚᱥᱚᱱ ᱦᱩᱭ ᱠᱚᱜᱼᱟ᱾ ᱟᱨ ᱰᱤᱥᱠᱚᱥᱚᱱ ᱯᱚᱨᱮ ᱚᱯᱤᱱᱤᱭᱚᱱ ᱠᱚ ᱤᱫᱤ ᱠᱮᱭᱟ, ᱚᱯᱤᱱᱤᱭᱚᱱ ᱱᱚᱝᱠᱟ, ᱢᱟᱱᱮ ᱡᱟᱦᱟᱸ ᱞᱮᱠᱟ ᱜᱮ ᱯᱚᱞ ᱢᱟ ᱦᱩᱭ ᱫᱟᱲᱮᱭᱟᱜᱼᱟ, ᱮᱸᱰ ᱛᱮᱦᱚᱸ ᱵᱟᱠᱷᱟᱱ ᱥᱤᱠᱨᱮᱴ ᱛᱮᱦᱚᱸ, ᱚᱱᱠᱟ ᱦᱚᱸ ᱵᱟᱭ ᱦᱩᱭ ᱠᱟᱱᱟ᱾ ᱯᱨᱚᱛᱷᱚᱢ ᱫᱚ ᱢᱤᱫ ᱦᱚᱲ ᱚᱰᱚᱠᱮ ᱞᱟᱹᱠᱛᱤ, ᱚᱱᱟ ᱯᱨᱚᱥᱤᱡᱚᱨ ᱦᱚᱸ ᱵᱟᱭ ᱯᱷᱚᱞᱳ ᱟᱠᱟᱫᱟ᱾ ᱵᱟᱝᱜᱮ᱾ ᱮᱱᱠᱷᱟᱱ ᱚᱰᱚᱠ ᱵᱟᱝ ᱚᱰᱚᱠ ᱠᱟᱛᱮ ᱢᱤᱫ ᱦᱚᱲ ᱪᱮᱫ ᱞᱮᱠᱟᱨᱮ ᱟᱨᱦᱚᱸ ᱢᱤᱫᱴᱟᱝ ᱜᱮᱭᱟᱭ, ᱫᱤᱥᱚᱢ ᱯᱟᱨᱜᱟᱱᱟ ᱢᱟᱭ ᱢᱤᱫᱴᱟᱝ ᱜᱮᱭᱟ, ᱟᱨ ᱢᱤᱫᱴᱟᱝ ᱫᱤᱥᱚᱢ ᱯᱟᱨᱜᱟᱱᱟ ᱚᱠᱟ ᱞᱮᱠᱟᱭ ᱦᱩᱭ ᱠᱮᱭᱟ? ᱱᱚᱣᱟ ᱢᱟ ᱟᱹᱰᱤ ᱟᱹᱰᱤ ᱨᱤᱰᱤᱠᱩᱞᱟᱥ ᱡᱤᱱᱤᱥ ᱠᱟᱱᱟ᱾ ᱱᱚᱣᱟ ᱢᱟ ᱡᱟᱦᱟᱸᱭ ᱜᱮᱠᱚ ᱟᱥᱪᱚᱨᱡᱚᱜᱼᱟ, ᱱᱩᱠᱩ ᱥᱟᱱᱛᱟᱲ ᱫᱚ ᱱᱩᱱᱟᱹᱜ ᱠᱚ ᱵᱚᱠᱟ, ᱠᱚᱢᱚᱱ ᱥᱮᱱᱥ ᱚᱱᱟ ᱢᱮᱱᱛᱮᱧ ᱢᱮᱱ ᱠᱮᱭᱟ᱾ ᱟᱫᱚ ᱚᱠᱚᱭᱟᱜ ᱠᱚᱢᱚᱱ ᱥᱮᱱᱥ ᱵᱟᱹᱱᱩᱜᱼᱟ, ᱩᱱᱤ ᱫᱚ ᱱᱚᱱᱥᱮᱱᱥ᱾ ᱟᱹᱲᱤᱥᱚᱜ ᱨᱮ ᱟᱹᱞᱤᱧ ᱟᱸᱡᱚᱢ ᱛᱮ ᱡᱮᱛᱮ ᱵᱮᱲᱮ ᱤᱧ ᱫᱚ ᱢᱮᱠᱥᱤᱢᱟᱢ ᱴᱟᱭᱤᱢ ᱟᱹᱵᱤᱱ ᱴᱷᱮᱱ ᱤᱧ ᱫᱚ ᱟᱹᱰᱤᱜᱟᱱ ᱠᱟᱛᱷᱟ ᱠᱚᱫᱚ ᱵᱟᱹᱧ ᱵᱟᱰᱟᱭᱟ᱾ ᱢᱤᱫᱴᱟᱝ ᱡᱩᱫᱤ ᱰᱤᱭᱩ ᱯᱨᱚᱥᱤᱡᱚᱨ ᱛᱮ ᱵᱟᱭ ᱚᱰᱚᱠ ᱟᱠᱟᱱᱟ, ᱮᱱᱠᱷᱟᱱ ᱫᱚ ᱱᱟᱣᱟ ᱵᱟᱪᱷᱚᱱ ᱨᱮᱱᱟᱜ ᱠᱚᱥᱪᱤᱱ ᱚᱠᱟᱨᱮ ᱚᱰᱚᱠ ᱮᱱᱟ? ᱪᱮ ᱩᱱᱤᱭᱟᱜ 10-20 ᱚᱠᱟ ᱨᱮᱯᱮ ᱥᱟᱞᱟ ᱠᱮᱫᱟ? 10-20 ᱥᱟᱞᱟ ᱫᱚ ᱠᱚᱢ ᱥᱮ ᱠᱚᱢ ᱤᱧ ᱦᱚᱸᱛᱚ ᱢᱤᱫᱴᱟᱝ ᱵᱷᱟᱨᱚᱛ ᱡᱟᱠᱟᱛ ᱵᱚ ᱧᱩᱛᱩᱢᱮᱜᱼᱟ, ᱢᱚᱛᱞᱚᱵ ᱫᱚ ᱚᱱᱟ ᱫᱚ ᱳᱭᱮᱥᱴ ᱵᱮᱝᱜᱚᱞ ᱨᱮᱱ ᱞᱟᱹᱜᱤᱫ ᱫᱚ ᱵᱟᱝ ᱠᱟᱱᱟ᱾ ᱡᱷᱟᱲᱠᱷᱚᱸᱰ ᱞᱟᱹᱜᱤᱫ ᱥᱩᱢᱩᱝ ᱫᱚ ᱵᱟᱝ ᱠᱟᱱᱟ᱾ ᱚᱱᱟ ᱫᱚ ᱡᱟᱦᱟᱸ ᱜᱮ ᱢᱮᱱᱟᱜ ᱵᱚᱱᱟ ᱥᱟᱱᱛᱟᱲ ᱵᱷᱟᱨᱚᱛ ᱡᱟᱠᱟᱛ, ᱚᱱᱟ ᱫᱚ ᱡᱚᱛᱚ ᱦᱚᱲᱤᱡ ᱩᱱᱤ ᱫᱚ ᱫᱤᱥᱚᱢ ᱯᱟᱨᱜᱟᱱᱟ᱾ ᱤᱧᱤᱡ ᱦᱚᱸ ᱫᱤᱥᱚᱢ ᱯᱟᱨᱜᱟᱱᱟ ᱠᱟᱱᱟ, ᱟᱹᱵᱤᱱᱤᱡ ᱥᱩᱢᱩᱝ ᱫᱚ ᱵᱟᱝ ᱩᱱᱤ ᱫᱚ᱾ ᱮᱱᱠᱷᱟᱱ ᱫᱚ ᱡᱚᱛᱚ ᱦᱚᱲ ᱛᱮ ᱵᱟᱵᱚ ᱜᱟᱞᱢᱟᱨᱟᱣ ᱢᱤᱫ ᱞᱮᱠᱷᱟᱱ, ᱵᱟᱵᱚ ᱚᱰᱚᱠ ᱟᱠᱟᱫᱮ ᱠᱷᱟᱱ, ᱪᱮᱫ ᱞᱮᱠᱟᱨᱮ ᱱᱟᱣᱟᱱᱤᱡ ᱵᱚ ᱵᱟᱪᱷᱟᱣ ᱮᱭᱟ? ᱛᱤᱱᱟᱹᱜ ᱛᱮᱦᱮᱧ ᱵᱟᱠᱷᱟᱱ ᱱᱚᱰᱮ 15 ᱦᱚᱲ ᱵᱟᱠᱷᱟᱱ 20 ᱦᱚᱲ ᱵᱚ ᱡᱟᱣᱨᱟ ᱟᱠᱟᱱᱟ᱾ ᱢᱚᱬᱮ ᱦᱚᱲᱮ ᱡᱚᱴᱟᱣ ᱜᱚᱫ ᱮᱱᱟ, ᱱᱩᱭ ᱫᱚᱭᱟ ᱵᱟᱭ ᱵᱮᱥᱟ, ᱚᱱᱛᱮ ᱨᱮᱜᱮ ᱠᱚ ᱵᱟᱪᱷᱟᱣ ᱮᱭᱟ᱾ ᱮᱱᱠᱷᱟᱱ ᱫᱚ ᱚᱱᱟ ᱰᱤᱥᱤᱡᱚᱱ ᱛᱮᱫ ᱜᱮ ᱞᱤᱜᱟᱞ ᱴᱟᱨᱢ ᱛᱮ ᱚᱱᱟ ᱫᱚᱠᱚ ᱢᱮᱛᱟᱜᱼᱟ ᱵᱷᱚᱭᱮᱰ᱾ ᱢᱟᱱᱮ ᱚᱱᱟ ᱫᱚ ᱱᱚᱞ ᱮᱱᱰ ᱵᱷᱚᱭᱮᱰ, ᱢᱟᱱᱮ ᱪᱮᱫ ᱠᱟᱹᱢᱤ ᱨᱮᱜᱮ ᱵᱟᱭ ᱞᱟᱜᱟᱜᱼᱟ᱾ ᱚᱱᱟ ᱢᱮᱱᱛᱮ ᱟᱵᱚᱣᱟᱜ ᱨᱤᱡᱚᱞᱩᱥᱚᱱ ᱡᱩᱫᱤ ᱚᱱᱟ ᱮᱝᱜᱮᱞ ᱛᱮᱵᱚ ᱚᱞᱟ ᱡᱮ ᱵᱟᱝᱟ ᱱᱚᱣᱟ ᱢᱤᱴᱤᱝ ᱫᱚ ᱪᱮᱫ ᱞᱟᱹᱜᱤᱫ ᱵᱚ ᱤᱭᱟᱹ ᱠᱮᱫᱟ, ᱵᱟᱝᱟ, ᱟᱞᱮ ᱵᱷᱤᱛᱨᱤ ᱠᱷᱚᱱ ᱜᱮ, ᱟᱞᱮ ᱵᱷᱤᱛᱨᱤ ᱠᱷᱚᱱ ᱜᱮ ᱢᱟᱲᱟᱝ ᱱᱚᱜᱼᱚᱭ ᱱᱚᱣᱟ ᱥᱴᱨᱟᱠᱪᱟᱨ ᱛᱟᱦᱮᱸᱭᱟ, ᱱᱚᱣᱟ ᱥᱴᱨᱟᱠᱪᱟᱨ ᱛᱟᱦᱮᱸᱭᱟ, ᱛᱤᱱᱟᱹᱜ ᱜᱟᱱ ᱦᱚᱲ ᱟᱠᱚ ᱟᱠᱚ ᱩᱭᱦᱟᱹᱨ ᱛᱮ ᱴᱳᱴᱟᱞ ᱡᱟᱦᱟᱸ ᱜᱮ ᱟᱵᱚᱣᱟᱜ ᱵᱚᱰᱤ ᱢᱮᱱᱟᱜᱼᱟ, ᱵᱚᱰᱤ ᱢᱚᱛᱞᱚᱵ ᱫᱚ ᱟᱵᱚᱣᱟᱜ ᱫᱤᱥᱚᱢ ᱯᱟᱨᱜᱟᱱᱟ ᱠᱚ ᱮᱦᱚᱵ ᱠᱟᱛᱮ ᱡᱚᱜᱽ ᱫᱤᱥᱚᱢ ᱯᱟᱨᱜᱟᱱᱟ, ᱯᱟᱨᱟᱱᱤᱠ, ᱚᱱᱟ ᱛᱟᱭᱱᱚᱢ ᱯᱚᱱᱚᱛ ᱯᱟᱨᱜᱟᱱᱟ ᱠᱚ ᱟᱠᱚᱨᱮᱱ ᱥᱟᱯᱟᱵ ᱛᱮᱠᱚ ᱛᱷᱟᱯ ᱠᱮ ᱛᱷᱟᱯ ᱞᱟᱛᱟᱨ ᱵᱷᱳᱨ ᱪᱟᱞᱟᱣ ᱮᱱᱟ᱾ ᱟᱵᱚ ᱢᱟ ᱚᱱᱠᱟ ᱢᱟ ᱵᱟᱝ ᱵᱚ ᱜᱟᱯᱟᱞᱢᱟᱨᱟᱣ ᱟᱠᱟᱫ, ᱵᱟᱝ ᱚᱰᱚᱠ ᱠᱟᱛᱮ ᱪᱮᱫ ᱞᱮᱠᱟᱨᱮ ᱢᱤᱫ ᱦᱚᱲᱮ ᱱᱟᱣᱟᱭ ᱵᱟᱪᱷᱟᱣ ᱠᱚᱣᱟ? ᱚᱱᱮ ᱚᱱᱠᱟ ᱟᱠᱚ ᱛᱮᱜᱮ ᱛᱤᱱᱟᱹᱜ ᱜᱟᱱ ᱥᱯᱞᱤᱴ ᱜᱨᱩᱯ ᱠᱚ ᱚᱰᱚᱠ ᱮᱱᱟ, ᱥᱯᱞᱤᱴ ᱜᱨᱩᱯ ᱠᱚ ᱚᱰᱚᱠ ᱮᱱᱟ, ᱟᱠᱚ ᱛᱮᱠᱚ ᱰᱤᱠᱞᱟᱨ ᱮᱫᱟ ᱟᱨ ᱞᱳᱜᱳ ᱠᱚ ᱵᱮᱵᱷᱟᱨ ᱮᱫᱟ, ᱡᱟᱦᱟᱸ ᱡᱮ ᱱᱚᱞ ᱮᱱᱰ ᱵᱷᱚᱭᱮᱰ ᱠᱟᱱᱟ᱾ ᱪᱮᱫ ᱞᱟᱹᱜᱤᱫ? ᱰᱤᱭᱩ ᱯᱨᱚᱥᱤᱡᱚᱨ ᱛᱮ ᱩᱱᱤ ᱵᱟᱭ ᱚᱰᱚᱠ ᱟᱠᱟᱱᱟ᱾ ᱚᱱᱟ ᱢᱮᱱᱛᱮ ᱟᱠᱚ ᱟᱠᱚ ᱛᱮ ᱛᱤᱱᱟᱹᱜ ᱦᱚᱲ ᱛᱮᱠᱚ ᱵᱟᱪᱷᱟᱣ ᱠᱷᱟᱱ, ᱚᱱᱟ ᱨᱮᱱᱟᱜ ᱫᱚ ᱪᱮᱫ ᱵᱷᱮᱞᱩ ᱦᱚᱸ ᱵᱟᱹᱱᱩᱜᱼᱟ᱾ ᱟᱨ ᱩᱱᱤ ᱫᱚ ᱡᱮᱦᱮᱛᱩ ᱚᱰᱚᱠ ᱜᱮ ᱵᱟᱭ ᱚᱰᱚᱠ ᱟᱠᱟᱱᱟ, ᱩᱱᱤ ᱫᱚ he will continue as such until ᱢᱟᱱᱮ ᱯᱷᱟᱨᱫᱟᱨ ᱰᱤᱥᱤᱡᱚᱱ ᱚᱞ ᱢᱟᱱᱮ ᱪᱮᱫ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱹᱞᱤᱧ ᱫᱚ ᱱᱤᱝᱠᱟᱹ ᱱᱤᱱᱟᱹᱜ ᱞᱤᱧ ᱥᱩᱢᱡᱷᱟᱹᱣ ᱟᱠᱟᱱᱟ, ᱡᱟᱦᱟᱸ ᱛᱤᱱᱟᱹᱜ ᱟᱹᱞᱤᱧ ᱞᱤᱧ ᱵᱟᱰᱟᱭᱟ ᱱᱤᱛ ᱱᱤᱭᱚᱢ, ᱚᱱᱟ ᱫᱚ ᱡᱟᱦᱟᱸ ᱨᱮᱜᱮ ᱵᱚ ᱫᱩᱲᱩᱵ ᱟᱠᱟᱱᱟ, ᱟᱹᱞᱤᱧ ᱫᱚ ᱟᱹᱰᱤ ᱞᱤᱧ ᱦᱟᱦᱟᱲᱟᱜ ᱠᱟᱱᱟ᱾ ᱪᱮᱫ ᱱᱚᱣᱟ ᱫᱚᱵᱚ ᱜᱟᱞᱢᱟᱨᱟᱣ ᱠᱟᱱᱟ ᱟᱵᱚ? ᱱᱚᱣᱟ ᱠᱚᱥᱪᱮᱱ ᱚᱠᱟᱢ ᱨᱟᱠᱟᱵ ᱮᱫᱟ, ᱪᱮᱫ ᱵᱚ ᱜᱟᱞᱢᱟᱨᱟᱣ? ᱱᱚᱣᱟ ᱠᱚᱥᱪᱮᱱ ᱚᱠᱟᱢ ᱨᱟᱠᱟᱵ ᱮᱫᱟ, ᱛᱮᱦᱮᱧ ᱛᱤᱱᱟᱹᱜ ᱵᱚ ᱠᱟᱹᱢᱤ ᱠᱟᱱᱟ, ᱟᱵᱚ ᱠᱚᱵᱚ ᱠᱟᱹᱢᱤ ᱠᱟᱱᱟ ᱡᱮ ᱦᱮᱢᱵᱨᱚᱢᱮ ᱛᱟᱦᱮᱸ ᱩᱛᱟᱹᱨ ᱮᱱᱟ, ᱱᱚᱣᱟ ᱦᱚᱸᱵᱚ ᱞᱟᱹᱭ ᱮᱫᱟ᱾ ᱟᱠᱚ ᱠᱚ ᱞᱟᱹᱭ ᱮᱫᱟ ᱦᱮᱢᱵᱨᱚᱢᱮ ᱚᱪᱚᱜ ᱮᱱᱟ, ᱚᱱᱟ ᱦᱚᱸᱠᱚ ᱞᱟᱹᱭ ᱮᱫᱟ᱾ ᱚᱠᱟ ᱨᱮᱠᱚ ᱚᱪᱚᱜ ᱠᱮᱫᱮᱭᱟ? ᱴᱷᱤᱠ ᱜᱮᱭᱟ, ᱛᱟᱦᱞᱮ ᱦᱟᱯᱮ, ᱦᱟᱯᱮ, ᱱᱚᱰᱮ, ᱛᱟᱦᱞᱮ everybody is to ask that question to everybody. ᱛᱚ ᱵᱟᱝᱟ, ᱚᱱᱟ ᱫᱚ ᱠᱟᱛᱷᱟ ᱠᱟᱱ ᱜᱮᱭᱟ᱾ ᱵᱟᱝ, ᱚᱱᱟ ᱠᱟᱛᱷᱟ ᱫᱚ ᱵᱟᱝ᱾ ᱨᱮᱡᱩᱞᱩᱥᱚᱱ ᱨᱮ ᱧᱮᱞ, ᱨᱮᱡᱩᱞᱩᱥᱚᱱ ᱠᱚ ᱡᱚᱠᱷᱚᱱ ᱠᱚ ᱧᱮᱞᱟ, ᱠᱚᱥᱪᱮᱱ ᱜᱮ ᱡᱮᱢᱚᱱ ᱟᱞᱚ ᱛᱟᱦᱮᱱ ᱢᱟ᱾ ᱦᱳᱭ, ᱦᱳᱭ᱾ ᱚᱱᱟ ᱫᱚ ᱠᱟᱛᱷᱟ ᱠᱟᱱ ᱜᱮᱭᱟ᱾ ᱟᱫᱚ ᱟᱵᱚ ᱡᱟᱦᱟᱸ ᱤᱧᱟᱹᱜ ᱢᱮᱱ ᱫᱚ, ᱚᱱᱟ ᱫᱚ ᱦᱩᱱᱟᱹᱝ ᱪᱮᱫ ᱪᱤᱠᱟᱹᱭᱮᱱᱟ, ᱟᱠᱚ ᱱᱚᱝᱠᱟ ᱠᱚ ᱥᱯᱞᱤᱴ ᱮᱱᱟ᱾ ᱟᱵᱚ ᱠᱚᱢ ᱥᱮ ᱠᱚᱢ ᱴᱷᱤᱠ ᱜᱮᱭᱟ, ᱟᱵᱚᱭᱤᱡ ᱫᱤᱥᱚᱢ ᱯᱟᱨᱜᱟᱱᱟ ᱠᱚ ᱜᱩᱢ ᱧᱤᱫᱟᱹᱣ ᱠᱮᱫᱮᱭᱟ, ᱟᱵᱚᱭᱤᱡ ᱡᱚᱜᱽ ᱫᱤᱥᱚᱢ ᱯᱟᱨᱜᱟᱱᱟ ᱢᱮᱱᱟᱭ ᱜᱮᱭᱟ, ᱯᱚᱱᱚᱛ ᱯᱟᱨᱜᱟᱱᱟ ᱢᱮᱱᱟᱜ ᱠᱚᱜᱮᱭᱟ, ᱩᱱᱠᱩ ᱡᱚᱛᱚ ᱠᱚ ᱦᱚᱦᱚ ᱟᱠᱟᱣᱟᱫ ᱠᱚᱣᱟ? ᱵᱟᱠᱚ ᱦᱚᱦᱚ ᱟᱠᱟᱣᱟᱫ ᱠᱚᱣᱟ᱾ ᱟᱵᱚ ᱩᱱᱠᱩ ᱤᱢᱤᱰᱤᱭᱮᱴᱞᱤ ᱠᱚ ᱫᱩᱲᱩᱵ ᱮᱱᱟ ᱟᱨ ᱰᱤᱥᱤᱡᱚᱱ ᱠᱚ ᱤᱫᱤ ᱠᱮᱜᱼᱟ᱾ ᱪᱮᱫ ᱞᱟᱹᱜᱤᱫ? ᱩᱱᱤ ᱡᱚᱠᱷᱚᱱ ᱟᱵᱚ ᱵᱷᱤᱛᱨᱤ ᱠᱷᱚᱱ ᱢᱤᱫ ᱦᱚᱲ ᱚᱠᱚᱭ ᱠᱚ ᱠᱚᱞᱥᱟ ᱢᱟᱸᱜᱟᱞᱮᱜᱼᱟ, ᱩᱱᱤ ᱫᱚ ᱪᱮᱫ ᱮ ᱢᱮᱱᱟ? ᱠᱚᱢ ᱥᱮ ᱠᱚᱢ ᱩᱱᱤ ᱟᱵᱚ ᱵᱚ ᱥᱮᱵᱮᱭᱟ, ᱩᱱᱤ ᱫᱚ ᱟᱹᱠᱤᱱ ᱪᱮᱫ ᱠᱤᱱ ᱢᱮᱱᱟ? ᱚᱱᱟ ᱠᱷᱚᱱ ᱞᱟᱛᱟᱨ ᱨᱮ ᱟᱵᱚ ᱡᱟᱦᱟᱸ ᱵᱚ ᱛᱟᱦᱮᱸᱭᱮᱱᱟ, ᱱᱩᱠᱤᱱ ᱫᱚ ᱪᱮᱫ ᱟᱹᱠᱤᱱ ᱛᱮᱠᱤᱱ ᱵᱟᱪᱷᱚᱱ ᱮᱱᱟ, ᱵᱟᱝᱟ ᱤᱧ ᱜᱮ ᱫᱤᱥᱚᱢ ᱯᱟᱨᱜᱟᱱᱟ? ᱵᱟᱝᱜᱮ, ᱟᱵᱚ ᱵᱚ ᱵᱟᱪᱷᱚᱱ ᱟᱠᱟᱫ ᱠᱤᱱᱟ, ᱟᱵᱚ ᱵᱚ ᱢᱟᱱᱚᱛ ᱟᱹᱜᱩ ᱟᱠᱟᱫ ᱠᱤᱱᱟ᱾ ᱩᱱᱠᱤᱱᱟᱜ ᱧᱩᱛᱩᱢ ᱛᱮ ᱡᱮᱛᱮ ᱵᱮᱲᱮ ᱢᱤᱫᱴᱟᱝ ᱨᱚᱲ ᱨᱟᱠᱟᱵᱼᱟ, ᱟᱵᱚᱣᱟᱜ ᱠᱟᱹᱢᱤ ᱦᱩᱭᱩᱜ ᱠᱟᱱᱟ, ᱵᱟᱝᱟ, ᱪᱮᱫ ᱞᱮᱠᱟᱨᱮ ᱱᱩᱠᱤᱱ ᱱᱚᱝᱠᱟ ᱯᱮ ᱞᱮᱵᱮᱫ ᱞᱟᱸᱰᱩ ᱠᱤᱱᱟ, ᱱᱚᱣᱟ ᱫᱚ ᱞᱮᱵᱮᱫ ᱞᱟᱸᱰᱩ ᱦᱤᱥᱟᱹᱵ ᱦᱩᱭᱮᱱᱟ, ᱱᱚᱣᱟ ᱫᱚ ᱯᱟᱯ ᱠᱟᱹᱢᱤ ᱠᱟᱱᱟ᱾ ᱠᱚᱢ ᱥᱮ ᱠᱚᱢ ᱟᱵᱚ ᱵᱷᱤᱛᱨᱤ ᱨᱮ ᱮᱱᱮ ᱤᱱᱟᱹᱜᱮ ᱰᱤᱭᱩ ᱯᱨᱚᱥᱤᱡᱚᱨ ᱛᱮᱫᱚ ᱟᱞᱮ ᱠᱚᱢ ᱥᱮ ᱠᱚᱢ ᱤᱧ ᱢᱟᱧ ᱢᱮᱱᱟ, ᱤᱧ ᱡᱚᱛᱚ ᱦᱚᱲᱤᱧ ᱢᱮᱛᱟ ᱠᱚ ᱠᱟᱱᱟ, ᱤᱧ ᱢᱟᱲᱟᱝ ᱤᱧ ᱯᱚᱱᱚᱛ ᱯᱟᱨᱜᱟᱱᱟ ᱦᱚᱸ ᱵᱟᱭ ᱪᱟᱞᱟᱣ ᱟᱠᱟᱱᱟ ᱚᱱᱟ ᱢᱟᱲᱟᱝ ᱨᱮ, ᱤᱧ ᱦᱚᱸ ᱵᱟᱝᱟ᱾ ᱮᱱᱠᱷᱟᱱ ᱫᱚ ᱤᱧ ᱢᱟ ᱚᱰᱚᱠ ᱜᱮ ᱵᱟᱹᱧ ᱵᱟᱲᱟᱭᱟ ᱵᱟᱪᱷᱚᱱ ᱫᱚ ᱚᱠᱟ ᱞᱮᱠᱟᱨᱮ᱾ ᱤᱧ ᱡᱩᱫᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱯᱟᱨᱜᱟᱱᱟ᱾ ᱦᱟᱯᱮ, ᱟᱢ ᱪᱮᱫ ᱞᱟᱹᱭ ᱢᱮ᱾ ᱤᱧᱟᱹᱜ ᱯᱚᱭᱮᱱᱴ ᱤᱱᱟᱹ ᱫᱚ ᱤᱱᱟᱹ ᱜᱮᱭᱟ, ᱤᱧ ᱫᱚ ᱵᱟᱹᱧ ᱞᱟᱹᱭᱫᱟ ᱟᱵᱚᱣᱟᱜ ᱰᱤᱥᱤᱥᱚᱱ ᱨᱚᱝ, ᱠᱤᱱᱛᱩ ᱱᱚᱜᱼᱚ ᱱᱚᱣᱟ ᱠᱟᱛᱷᱟ ᱠᱚ ᱨᱮᱡᱩᱞᱩᱥᱚᱱ ᱚᱞ ᱠᱟᱛᱮ ᱫᱚᱦᱚᱭ ᱢᱟ ᱟᱨ ᱠᱚ ᱫᱚᱥᱠᱚᱛᱟ, ᱵᱟᱥ, ᱤᱱᱟᱹ ᱜᱮ᱾ ᱪᱤᱠᱟᱹᱛᱮ ᱚᱱᱟ ᱜᱮ ᱛᱟᱠᱚ ᱨᱮᱡᱩᱞᱩᱥᱚᱱ ᱠᱚ ᱚᱞ ᱞᱟᱹᱜᱤᱫ᱾ ᱵᱟᱥ, ᱤᱱᱟᱹ ᱜᱮ᱾ ᱚᱱᱟ ᱠᱟᱛᱷᱟ ᱜᱮ ᱱᱚᱝᱠᱟ ᱞᱟᱹᱭ ᱠᱟᱱᱟ, 50 ᱵᱚᱪᱷᱚᱨ ᱨᱮ ᱡᱟᱦᱟᱸ ᱠᱟᱲᱦᱟᱣ ᱞᱮ ᱨᱚᱦᱚᱭ ᱞᱮᱭᱟ, ᱦᱳᱭ᱾ ᱵᱟᱥ, it's a clear decision. Bus. Clear decision. ᱠᱟᱛᱷᱟ ᱫᱚ ᱵᱟᱝ ᱜᱮ᱾ ᱤᱱᱟᱹ ᱜᱤᱧ ᱧᱮᱧᱟᱢ᱾ ᱟᱪᱪᱷᱟ, ᱛᱮᱦᱮᱧ ᱠᱟᱛᱷᱟ ᱪᱮᱫ, ᱮᱱᱟᱝ ᱨᱮ ᱢᱮᱱ ᱟᱠᱟᱫᱼᱟ, ᱛᱮᱦᱮᱧ ᱫᱚ ᱵᱟᱵᱚᱱ ᱵᱷᱟᱥᱚᱱᱟ᱾ ᱛᱮᱦᱮᱧ ᱫᱚ ᱚᱞ ᱩᱨᱤᱡᱟ᱾ ᱚᱞ ᱜᱮ, ᱚᱞ ᱜᱮ᱾ ᱩᱨᱤᱡᱟᱵᱚᱱ᱾ ᱦᱮᱸ᱾ ᱠᱟᱛᱷᱟ ᱫᱚ ᱱᱤᱛ ᱫᱚ ᱨᱚᱯᱚᱲ ᱠᱟᱱᱟ ᱵᱚᱱ᱾ ᱦᱮᱸ, ᱨᱚᱯᱚᱲ ᱠᱟᱱᱟ᱾ ᱟᱹᱰᱤ ᱵᱚᱱ ᱨᱚᱯᱚᱲ ᱠᱟᱱᱟ᱾ ᱦᱳᱭ᱾ ᱦᱳᱭ, ᱚᱱᱟ ᱚᱞ ᱩᱨᱤᱡᱟᱵᱚᱱ ᱞᱟᱹᱜᱤᱫ᱾ ᱠᱟᱛᱷᱟ ᱵᱟᱝ ᱯᱩᱥᱴᱟᱹᱣ ᱯᱩᱥᱴᱟᱹᱣ᱾ ᱟᱵᱚ ᱫᱚ ᱪᱮᱫ ᱦᱩᱭᱩᱜ ᱠᱟᱱᱟ? ᱟᱵᱚ ᱵᱮᱱᱟᱣ ᱢᱟ ᱵᱟᱵᱚᱱ ᱵᱮᱱᱟᱣᱟ᱾ ᱡᱟᱦᱟᱸ ᱦᱩᱭ ᱟᱠᱟᱱᱟ ᱥᱚᱛᱚ ᱠᱟᱛᱷᱟ ᱜᱮ ᱯᱩᱥᱴᱟᱹᱣ ᱜᱮ᱾ ᱟᱹᱰᱤ ᱯᱷᱩᱨᱪᱟᱹ ᱯᱷᱩᱨᱪᱤ᱾ ᱟᱵᱚ ᱪᱮᱫ ᱦᱩᱭᱩᱜ ᱠᱟᱱᱟ, ᱦᱟᱱᱟ, ᱚᱱᱟ 21 ᱛᱟᱹᱨᱤᱠᱷ, 21 ᱯᱷᱮᱵᱽᱨᱩᱣᱟᱨᱤ ᱡᱟᱦᱟᱸ ᱵᱚᱱ ᱫᱩᱲᱩᱵ ᱞᱮᱱᱟ, ᱚᱱᱟ ᱞᱟᱦᱟᱨᱮ ᱡᱟᱦᱟᱸ ᱱᱟᱦᱟᱜ ᱦᱩᱭᱮᱱᱟ, ᱤᱭᱟᱹ ᱛᱟᱵᱚᱱ, ᱪᱮᱫ ᱱᱟᱦᱟᱜ ᱱᱚᱣᱟ ᱥᱩᱨᱚᱡᱽ ᱠᱩᱸᱰ ᱦᱟᱡᱟᱨᱤᱵᱟᱜᱽ ᱨᱮ ᱢᱚᱦᱟᱥᱮᱱᱟᱞᱤ ᱦᱩᱭᱮᱱᱟ᱾ ᱚᱱᱟ ᱞᱟᱦᱟ ᱨᱮᱦᱚᱸ ᱯᱨᱚᱥᱛᱟᱵ ᱚᱠᱚᱭ ᱵᱟᱭ ᱮᱢ ᱟᱠᱟᱱᱟ, ᱤᱧ ᱱᱤᱡᱮ ᱫᱤᱥᱚᱢ ᱜᱚᱰᱮᱛ ᱦᱤᱥᱟᱹᱵ ᱛᱮ ᱤᱧ ᱱᱚᱣᱟ ᱵᱟᱝ, ᱢᱤᱫᱴᱟᱝ ᱠᱟᱛᱷᱟᱧ ᱠᱩᱞᱤ ᱵᱤᱱᱟ᱾ ᱯᱩᱥᱴᱟᱹᱣ ᱫᱚᱨᱠᱟᱨ ᱠᱟᱱᱟ᱾ ᱜᱚᱰᱮᱛ ᱵᱟᱵᱟ, ᱢᱤᱫᱴᱟᱝ ᱠᱟᱛᱷᱟᱧ ᱠᱩᱞᱤ ᱵᱤᱱᱟ᱾ ᱟᱠᱚ ᱡᱮᱛᱮ ᱵᱮᱲᱮ ᱱᱟᱣᱟ ᱪᱮ ᱫᱤᱥᱚᱢ ᱯᱟᱨᱜᱟᱱᱟ ᱠᱚ ᱵᱮᱨᱮᱫ ᱟᱠᱟᱫᱟ, ᱚᱱᱟ ᱫᱩᱯᱲᱩᱵ ᱫᱚ ᱟᱹᱵᱤᱱ ᱵᱤᱱ ᱦᱚᱦᱚ ᱞᱟᱜᱼᱟ ᱪᱮ? ᱵᱟᱝ᱾ ᱵᱟᱝᱟ᱾ ᱥᱤᱢᱯᱩᱞ ᱡᱤᱱᱤᱥ᱾ ᱥᱤᱢᱯᱩᱞ ᱡᱤᱱᱤᱥ᱾ ᱚᱱᱟ ᱫᱚ ᱟᱫᱚ ᱠᱳᱱᱳ ᱠᱟᱛᱷᱟ ᱜᱮ ᱵᱟᱹᱱᱩᱜᱼᱟ ᱚᱱᱟ ᱫᱚ᱾ ᱚᱸᱰᱮ ᱜᱮ, ᱚᱱᱟ ᱴᱷᱤᱠ ᱟᱪᱷᱮ᱾ ᱚᱱᱟᱜᱮ᱾ ᱤᱧ ᱞᱟᱹᱭ ᱞᱮᱜᱮ ᱠᱟᱛᱷᱟ ᱫᱚ ᱚᱸᱰᱮ ᱜᱮ ᱪᱮᱫ ᱠᱟᱱᱟ? ᱚᱱᱟ ᱡᱮ ᱡᱟᱦᱟᱸ ᱡᱩᱫᱤ ᱚᱸᱰᱮ ᱟᱵᱚ ᱡᱟᱦᱟᱸ ᱨᱮᱡᱩᱞᱮᱥᱚᱱ ᱟᱠᱟᱱᱟ, ᱯᱩᱥᱴᱟᱹᱣ ᱫᱚ ᱱᱚᱝᱠᱟ ᱟᱠᱟᱱᱟ, 21 ᱯᱷᱮᱵᱽᱨᱩᱣᱟᱨᱤ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱦᱮᱰ ᱚᱯᱷᱤᱥ ᱜᱷᱟᱴᱥᱤᱞᱟᱹ ᱱᱚᱣᱟ ᱵᱟᱠᱷᱳᱞ ᱨᱮᱜᱮ ᱫᱩᱯᱲᱩᱵ ᱦᱩᱭ ᱞᱮᱱᱟ᱾ ᱚᱸᱰᱮ ᱜᱮ ᱨᱮᱡᱩᱞᱮᱥᱚᱱ ᱫᱚ ᱦᱩᱭ ᱞᱮᱱᱟ, ᱵᱷᱟᱨᱚᱛ ᱫᱤᱥᱚᱢ ᱨᱮ ᱫᱤᱥᱚᱢ ᱯᱟᱨᱜᱟᱱᱟ ᱫᱚ ᱢᱤᱫᱴᱟᱝ ᱜᱮ ᱛᱟᱦᱮᱱᱟ, ᱢᱤᱫᱴᱟᱝ ᱫᱤᱥᱚᱢ ᱨᱮ, ᱟᱨ ᱱᱤᱛ ᱱᱟᱝ ᱫᱚ ᱱᱤᱛᱭᱟᱱᱚᱱᱫᱚ ᱦᱮᱢᱵᱨᱚᱢᱮ ᱛᱟᱦᱮᱱᱟ᱾ ᱚᱱᱟ 21 ᱯᱷᱮᱵᱽᱨᱩᱣᱟᱨᱤ ᱨᱮᱱᱟᱜ ᱠᱟᱛᱷᱟ᱾ ᱚᱱᱟ ᱠᱟᱹᱴᱤᱡ ᱞᱟᱹᱭ ᱯᱩᱨᱟᱹᱣ ᱞᱮᱜᱮ᱾ ᱵᱟᱥ, ᱚᱞ ᱟᱠᱟᱱᱟ, ᱚᱞ ᱟᱠᱟᱱᱟ, ᱚᱞ ᱟᱠᱟᱱᱟ, ᱚᱸᱰᱮ ᱚᱞ ᱟᱠᱟᱱᱟ, ᱯᱮᱭᱟ ᱯᱚᱭᱮᱱᱴ ᱚᱞ ᱞᱮᱱᱟ᱾ ᱫᱚᱥᱟᱨ ᱯᱚᱭᱮᱱᱴ ᱫᱚ ᱚᱞ ᱞᱮᱱᱟ, ᱟᱵᱚ ᱤᱱᱟᱹ ᱴᱟᱭᱤᱢ ᱨᱮ ᱱᱚᱰᱮ ᱱᱟᱦᱟᱜ ᱡᱷᱟᱲᱠᱷᱚᱸᱰ ᱨᱮ ᱚᱱᱟ ᱯᱚᱨᱮ ᱠᱟᱹᱴᱤᱡ ᱜᱚᱨᱚᱢ ᱜᱚᱨᱚᱢ ᱪᱟᱹᱞᱩᱜ ᱠᱟᱱ ᱛᱟᱦᱮᱸᱫ ᱡᱮ ᱠᱩᱬᱵᱤ ᱠᱚ ST ᱨᱮᱠᱚ ᱥᱮᱞᱮᱫᱚᱜ ᱠᱟᱱᱟ᱾ ᱤᱱᱟᱹ ᱵᱟᱨᱭᱟ ᱯᱚᱭᱮᱱᱴ, ᱚᱱᱟ ᱯᱮᱭᱟ ᱫᱚ, ᱚᱱᱟ ᱫᱚ ᱡᱟᱦᱟᱸᱭ, ᱚᱱᱟ ᱚᱞ ᱞᱮᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱱᱚᱣᱟ ᱫᱚᱭ ᱵᱤᱨᱳᱫᱟ᱾ ᱟᱫᱚ ᱚᱱᱟ ᱵᱟᱝ, ᱯᱮᱭᱟ ᱯᱚᱭᱮᱱᱴ ᱜᱮ᱾ ᱟᱵᱟᱨ ᱟᱨ ᱛᱷᱟᱨᱰ ᱯᱚᱭᱮᱱᱴ ᱫᱚ ᱦᱩᱭᱩᱜ ᱠᱟᱱᱟ, ᱯᱩᱥᱴᱟᱹᱣ ᱥᱟᱺᱦᱤᱡ ᱚᱞ ᱞᱮᱱᱟ, ᱡᱟᱦᱟᱸ ᱮᱯᱨᱤᱞ 3-4 ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱢᱚᱦᱟᱥᱮᱱᱮᱞ ᱫᱩᱯᱲᱩᱵ, ᱦᱟᱡᱟᱨᱤᱵᱟᱜᱽ, ᱵᱮᱛᱠᱩᱸᱫᱽᱨᱤ, ᱥᱚᱨᱤ, ᱦᱟᱡᱟᱨᱤᱵᱟᱜᱽ ᱥᱩᱨᱚᱡᱽᱠᱩᱸᱰ ᱨᱮ ᱡᱟᱦᱟᱸ ᱴᱷᱟᱹᱣᱠᱟᱹ ᱟᱠᱟᱱᱟ, ᱚᱱᱟ ᱫᱚ ᱠᱮᱱᱥᱮᱞ ᱟᱠᱟᱱᱟ᱾ ᱚᱱᱟ ᱫᱚ ᱚᱱᱟ ᱨᱮᱡᱩᱞᱮᱥᱚᱱ ᱟᱠᱟᱱᱟ᱾ ᱡᱮᱦᱮᱛᱩ ᱠᱮᱱᱥᱮᱞ ᱟᱠᱟᱱᱟ, ᱚᱱᱟ ᱫᱚ ᱯᱩᱥᱴᱟᱹᱣ ᱜᱮᱭᱟ᱾ ᱦᱟᱱᱟ ᱡᱟᱦᱟᱸ ᱦᱩᱭᱱᱟ, ᱦᱟᱡᱟᱨᱤᱵᱟᱜᱽ ᱨᱮ ᱡᱟᱦᱟᱸ ᱦᱩᱭᱱᱟ, ᱦᱳᱭ, ᱦᱳᱭ᱾ ᱟᱫᱚ ᱠᱟᱛᱷᱟ ᱫᱚ ᱱᱚᱝᱠᱟ ᱦᱩᱭᱱᱟ᱾ ᱵᱟᱝ, ᱵᱟᱝ᱾ ᱦᱟᱡᱟᱨᱤᱵᱟᱜᱽ ᱢᱟ ᱵᱟᱹᱵᱤᱱ ᱦᱚᱦᱚ ᱵᱟᱹᱞᱤᱧ ᱦᱚᱦᱚ ᱟᱠᱟᱫ᱾ ᱵᱟᱹᱵᱤᱱ ᱦᱚᱦᱚ ᱟᱠᱟᱫ ᱠᱷᱟᱱ ᱥᱤᱢᱯᱩᱞ ᱠᱮᱱᱥᱮᱞ ᱵᱟᱝ ᱠᱟᱛᱮ ᱚᱱᱟ, ᱚᱸᱰᱮ ᱫᱚ ᱮᱠ ᱦᱳᱭ᱾ ᱚᱱᱟ ᱫᱚ ᱤᱱᱵᱷᱮᱞᱤᱰ ᱠᱟᱱᱟ, ᱤᱱᱵᱷᱮᱞᱤᱰ᱾ ᱤᱱᱵᱷᱮᱞᱤᱰ ᱦᱚᱸ ᱪᱤᱠᱟᱹᱛᱮ ᱤᱱᱵᱷᱮᱞᱤᱰ ᱮᱱᱟ? ᱞᱤᱜᱟᱞ ᱠᱟᱴᱷᱟᱢᱳ ᱫᱚ ᱚᱠᱟ ᱞᱮᱠᱟᱱᱟ? ᱪᱤᱠᱟᱹᱛᱮ ᱤᱱᱵᱷᱮᱞᱤᱰ ᱮᱱᱟ? ᱟᱫᱚ ᱤᱱᱵᱷᱮᱞᱤᱰ ᱫᱚ ᱱᱚᱣᱟ ᱫᱚ ᱢᱤᱫᱴᱟᱝ ᱡᱮᱦᱮᱛᱩ ᱵᱟᱝ, ᱟᱢ ᱫᱚ ᱤᱭᱟᱹ ᱫᱚ ᱚᱞ ᱢᱮᱱᱟᱜ ᱛᱟᱢᱟ ᱥᱮ ᱵᱟᱝ ᱨᱮᱡᱩᱞᱮᱥᱚᱱ ᱨᱮ ᱞᱟᱹᱭ ᱢᱮ᱾ ᱚᱞ ᱢᱮᱱᱟᱜᱼᱟ᱾ ᱪᱮᱫ ᱢᱮᱱᱟᱜᱼᱟ? ᱪᱤᱠᱟᱹᱛᱮᱧ ᱤᱱᱵᱷᱮᱞᱤᱰ ᱠᱮᱫᱟ? ᱤᱱᱵᱷᱮᱞᱤᱰ ᱫᱚ ᱱᱚᱣᱟ ᱦᱩᱭᱱᱟ, ᱡᱮᱦᱮᱛᱩ ᱱᱚᱣᱟ ᱱᱮᱥᱱᱟᱞ ᱞᱮᱵᱮᱞ ᱨᱮ ᱱᱚᱣᱟ ᱫᱚ ᱫᱩᱲᱩᱵ ᱦᱩᱭ ᱞᱮᱱᱟ ᱜᱷᱟᱴᱥᱤᱞᱟᱹ ᱨᱮᱫᱚ᱾ ᱟᱨ ᱱᱚᱰᱮ ᱫᱚ ᱟᱵᱚ ᱫᱚ ᱫᱤᱥᱚᱢ ᱟᱫᱚ ᱵᱷᱚᱭᱮᱰ ᱞᱟᱹᱜᱤᱫ ᱫᱩᱲᱩᱵ ᱟᱠᱟᱱᱟ, ᱦᱟᱱᱟ ᱫᱩᱲᱩᱵ ᱵᱷᱚᱭᱮᱰ ᱞᱟᱹᱜᱤᱫ᱾ ᱟᱵᱚ ᱫᱚ ᱦᱟᱱᱟ ᱵᱷᱚᱭᱮᱴ ᱞᱟᱹᱜᱤᱫ ᱠᱚ ᱫᱩᱲᱩᱵ ᱟᱠᱟᱱᱟ ᱜᱷᱟᱴᱥᱤᱞᱟᱹ ᱨᱮᱫᱚ᱾ ᱜᱷᱟᱴᱥᱤᱞᱟᱹ ᱨᱮᱫᱚ ᱚᱱᱟ ᱞᱟᱹᱜᱤᱫ ᱫᱚ ᱵᱟᱭ ᱫᱩᱲᱩᱵ ᱦᱩᱭ ᱞᱮᱱᱟ᱾ ᱚᱱᱟ ᱞᱟᱹᱜᱤᱫ ᱫᱚ ᱚᱸᱰᱮ ᱱᱚᱣᱟ ᱜᱷᱟᱴᱥᱤᱞᱟᱹ ᱨᱮᱫᱚ ᱱᱚᱣᱟ ᱫᱩᱲᱩᱵ ᱦᱩᱭ ᱞᱮᱱᱟ ᱡᱮ ᱢᱟᱱᱮ ᱢᱤᱫᱴᱟᱝ ᱥᱚᱞᱦᱮ ᱵᱟᱠᱷᱨᱟ ᱦᱚᱸ, ᱪᱮᱫ ᱞᱮᱠᱟᱛᱮ ᱡᱩᱫᱤ ᱥᱚᱞᱦᱮ ᱦᱩᱭ ᱫᱟᱲᱮᱭᱟᱜᱼᱟ, ᱜᱟᱞᱢᱟᱨᱟᱣ ᱥᱚᱡᱷᱮ ᱦᱩᱭ ᱫᱟᱲᱮᱭᱟᱜᱼᱟ, ᱮᱱᱠᱷᱟᱱ ᱚᱱᱟ ᱫᱚ ᱵᱟᱝ ᱦᱩᱭ ᱫᱟᱲᱮᱭᱟᱫᱟ᱾ ᱡᱚᱛᱚ ᱜᱮᱢ ᱵᱟᱹᱜᱤᱭᱟᱜ ᱠᱟᱱᱟ᱾ ᱠᱚᱥᱪᱮᱱ ᱡᱚᱠᱷᱚᱱ ᱥᱚᱞᱦᱮ ᱨᱮᱭᱟᱜ ᱠᱟᱛᱷᱟᱢ ᱞᱟᱹᱭᱫᱟ, ᱯᱨᱚᱵᱞᱮᱢ ᱨᱮᱭᱟᱜ ᱠᱟᱛᱷᱟ ᱞᱟᱹᱭ ᱦᱩᱭᱩᱜ ᱛᱟᱢᱟ᱾ ᱦᱳᱭ, ᱮᱱᱠᱷᱟᱱ ᱪᱮᱫ ᱯᱨᱚᱵᱞᱮᱢ ᱮᱢ ᱥᱚᱞᱦᱮ ᱞᱟᱹᱜᱤᱫ? ᱯᱨᱚᱵᱞᱮᱢ ᱮᱱᱠᱷᱟᱱ ᱫᱚ ᱪᱮᱫ ᱠᱟᱱᱟ? ᱦᱟᱸᱰᱮ ᱡᱟᱦᱟᱱᱟᱜ ᱪᱮᱫ ᱟᱵᱚ ᱟᱵᱚ ᱵᱷᱤᱛᱤᱨ ᱨᱮ ᱡᱚ, ᱢᱟᱱᱮ ᱮᱦᱚᱵ ᱢᱟ ᱚᱸᱰᱮ ᱜᱮ ᱦᱟᱸᱜ ᱟᱨ ᱵᱩᱴᱟᱹ ᱛᱮᱜᱮ ᱦᱤᱡᱩᱜ ᱠᱟᱱᱟ᱾ ᱡᱚᱛᱚ ᱠᱷᱚᱱ ᱯᱚᱨᱡᱚᱱᱛᱚ ᱵᱟᱢ ᱵᱩᱴᱟᱹᱭᱟ, ᱱᱚᱣᱟ ᱫᱚ ᱛᱟᱦᱮᱸ ᱤᱫᱤᱜᱼᱟ, ᱱᱚᱣᱟ ᱨᱳᱜᱽ᱾ ᱦᱳᱭ, ᱠᱟᱛᱷᱟ ᱫᱚ ᱚᱱᱮ ᱚᱱᱟᱜᱮ ᱪᱮᱫ ᱦᱩᱭᱩᱜ ᱠᱟᱱᱟ᱾ ᱟᱫᱚ ᱱᱚᱜᱼᱚ ᱱᱚᱣᱟ ᱫᱚ ᱦᱩᱭᱩᱜ ᱠᱟᱱᱟ, ᱚᱱᱟ ᱯᱨᱚᱵᱞᱮᱢ ᱡᱟᱦᱟᱸ ᱨᱟᱠᱟᱵ ᱮᱱᱟ, ᱟᱵᱚ ᱫᱚ ᱠᱟᱱᱟ ᱢᱮᱱ ᱞᱮᱠᱷᱟᱱ ᱫᱚ ᱦᱩᱭᱩᱜ ᱠᱟᱱᱟ ᱵᱮᱝᱜᱚᱞ ᱨᱮᱱᱟᱜ ᱯᱨᱚᱵᱞᱮᱢ᱾ ᱚᱱᱟ ᱠᱚᱫᱚ ᱵᱟᱝ᱾ ᱚᱸᱰᱮ ᱦᱚᱭᱛᱳ ᱵᱟᱝ ᱠᱟᱱᱟ, ᱵᱩᱴᱟᱹ ᱫᱚ ᱠᱟᱹᱢᱤ ᱠᱟᱹᱢᱤ ᱛᱮ ᱟᱸᱡᱚᱢ ᱢᱮ, ᱵᱩᱴᱟᱹ ᱫᱚ ᱚᱱᱟ ᱫᱚ ᱵᱟᱝ ᱠᱟᱱᱟ᱾ ᱠᱤᱱᱛᱩ ᱱᱟᱰᱮ ᱡᱚ ᱠᱟᱹᱢᱤ ᱠᱟᱹᱢᱤ ᱛᱮ ᱡᱟᱦᱟᱸ ᱨᱮ 1000 ᱜᱷᱚᱱᱴᱟ ᱛᱚᱦᱚᱫ ᱦᱩᱭ ᱫᱟᱲᱮᱭᱟᱜᱼᱟ, ᱦᱳᱭ᱾ ᱚᱱᱟ ᱛᱚᱦᱚᱫ ᱮᱫᱟᱭ ᱢᱮᱱᱛᱮ ᱢᱤᱫ ᱦᱚᱲ, ᱟᱫᱚ ᱩᱱᱤ ᱫᱚ ᱚᱪᱚᱜ ᱜᱚᱫᱮᱭᱟ᱾ ᱤᱧ ᱢᱟ ᱚᱱᱟ ᱜᱤᱧ ᱢᱮᱱ᱾ ᱛᱚᱵᱮ ᱟᱫᱚ ᱮᱦᱚᱵ ᱫᱚ ᱚᱱᱟ ᱦᱟᱱᱟ ᱦᱚᱡᱟᱨᱤ ᱚᱱᱟ ᱢᱟᱲᱟᱝ ᱨᱮ ᱫᱩᱲᱩᱵ᱾ ᱚᱱᱟ ᱢᱟᱲᱟᱝ ᱨᱮ ᱡᱟᱦᱟᱸ ᱠᱚ ᱫᱩᱲᱩᱵ ᱮᱱᱟ, ᱤᱧᱟᱹᱜ ᱢᱮᱱ ᱫᱚ, ᱡᱚᱛᱚ ᱠᱷᱚᱱ ᱢᱩᱲ ᱫᱚ ᱦᱩᱭᱩᱜ ᱠᱟᱱᱟ᱾ ᱯᱟᱨᱜᱟᱱᱟ ᱫᱚ ᱳᱭᱮᱥᱴ ᱵᱮᱝᱜᱚᱞ ᱨᱮᱱ ᱥᱩᱢᱩᱝ ᱛᱮᱫᱚ ᱵᱟᱠᱚ ᱚᱰᱚᱠ ᱫᱟᱲᱮᱭᱟᱜᱼᱟ᱾ ᱦᱳᱭ, ᱠᱟᱛᱷᱟ ᱫᱚ ᱚᱱᱟ ᱠᱟᱱ ᱜᱮᱭᱟ᱾ ᱡᱟᱦᱟᱸ ᱫᱚ ᱦᱚᱡᱟᱨᱤᱵᱟᱜᱽ ᱨᱮ ᱚᱠᱴᱳᱵᱚᱨ 17-18 ᱫᱩᱲᱩᱵ, ᱚᱠᱴᱳᱵᱚᱨ 17-18 ᱨᱮ ᱵᱟᱨᱥᱤᱧ ᱫᱩᱲᱩᱵ ᱦᱩᱭ ᱞᱮᱱᱟ ᱦᱚᱡᱟᱨᱤᱵᱟᱜᱽ ᱨᱮ, ᱥᱩᱨᱚᱡᱽᱠᱩᱸᱰ ᱨᱮᱜᱮ᱾ ᱚᱸᱰᱮᱱᱟᱜ ᱫᱩᱲᱩᱵ ᱨᱮ ᱚᱱᱮ ᱚᱸᱰᱮ ᱜᱮ ᱱᱟᱜ ᱠᱟᱛᱷᱟ ᱦᱩᱭᱩᱜ ᱠᱟᱱᱟ᱾ ᱚᱱᱟ ᱡᱟᱦᱟᱸ ᱫᱩᱲᱩᱵ ᱨᱮ, ᱡᱟᱦᱟᱸ ᱫᱩᱲᱩᱵ ᱮ ᱦᱚᱦᱚ ᱠᱮᱜᱼᱟ, ᱚᱱᱟ ᱫᱚ ᱱᱟᱜ ᱨᱟᱢᱪᱚᱸᱫᱽᱨᱚ ᱢᱩᱨᱢᱩ ᱱᱟᱜ ᱡᱟᱦᱟᱸ ᱟᱵᱚ ᱫᱤᱥᱚᱢ ᱯᱟᱨᱟᱱᱤᱠ ᱠᱟᱱᱟ᱾ ᱵᱟᱝ, ᱟᱫᱚ ᱟᱸᱡᱚᱢ ᱞᱮᱵᱤᱱ, ᱠᱟᱛᱷᱟ ᱫᱚ ᱚᱸᱰᱮ ᱪᱟᱞᱟᱜ ᱠᱟᱱᱟ᱾ ᱚᱱᱮ ᱚᱱᱟ ᱡᱟᱦᱟᱸᱭ ᱦᱚᱦᱚ ᱠᱮᱜᱼᱟ, ᱵᱟᱝᱜᱮ, ᱚᱸᱰᱮ ᱪᱟᱞᱟᱜ, ᱚᱱᱮ ᱠᱟᱛᱷᱟ᱾ ᱟᱪᱪᱷᱟ, ᱟᱪᱪᱷᱟ, ᱞᱟᱹᱭ ᱦᱚᱪᱚᱱᱤᱡ, ᱞᱟᱹᱭ ᱦᱚᱪᱚᱱᱤᱡ, ᱞᱟᱹᱭ ᱦᱚᱪᱚᱱᱤᱡ, ᱪᱮᱫ ᱪᱟᱯᱟᱞ ᱢᱟᱨᱟᱣ? ᱠᱟᱹᱴᱤᱡ ᱞᱟᱹᱭ ᱦᱚᱪᱚᱱᱤᱡ, ᱞᱟᱹᱭ ᱦᱚᱪᱚᱱᱤᱡ᱾ ᱚᱥᱩᱵᱤᱫᱷᱟ ᱦᱩᱭ ᱠᱟᱱᱟ᱾ ᱦᱮᱸ, ᱞᱟᱹᱭ ᱦᱚᱪᱚᱱᱤᱡ᱾ ᱦᱮᱸ, ᱢᱟ, ᱟᱪᱪᱷᱟ, ᱞᱟᱹᱭ ᱦᱚᱪᱚᱱᱤᱡ᱾ ᱪᱮᱫ ᱞᱟᱹᱜᱤᱫ ᱚᱥᱩᱵᱤᱫᱷᱟ ᱠᱟᱱᱟ ᱵᱟᱢ ᱵᱩᱡᱷᱟᱹᱣ? ᱟᱪᱪᱷᱟ, ᱱᱚᱰᱮ ᱫᱚ ᱪᱮᱫ ᱦᱩᱭᱱᱟ? ᱠᱟᱹᱴᱤᱡ ᱞᱟᱹᱭ ᱦᱚᱪᱚᱱᱤᱡ᱾ ᱱᱚᱰᱮ ᱢᱩᱞ ᱯᱚᱭᱮᱱᱴ ᱮ ᱞᱟᱹᱭᱟᱫ ᱢᱮᱭᱟ ᱥᱮ ᱪᱮᱫ, ᱪᱮᱫᱟᱜ ᱮᱴᱟᱜ ᱥᱮᱫ ᱮᱢ ᱤᱫᱤᱭᱮᱫᱟ? ᱵᱟᱝ, ᱟᱯᱮ ᱟᱸᱡᱚᱢ ᱢᱮ᱾ ᱵᱟᱝ, ᱡᱚᱛᱚ ᱵᱟᱠᱚ ᱵᱟᱲᱟᱭ ᱠᱟᱜ᱾ ᱦᱮᱸ᱾ ᱦᱟᱡᱟᱨᱤᱵᱟᱜᱽ ᱨᱮ ᱡᱟᱦᱟᱸ ᱫᱩᱲᱩᱵ ᱦᱩᱭᱱᱟ, ᱦᱮᱸ᱾ ᱳᱰᱤᱥᱟ ᱨᱮᱱ ᱦᱚᱲ ᱫᱚ ᱚᱸᱰᱮ ᱫᱚ ᱟᱞᱮ ᱫᱚ ᱮᱦᱚᱵ ᱨᱮ ᱡᱮᱦᱮᱛᱩ ᱫᱤᱥᱚᱢ ᱯᱟᱨᱜᱟᱱᱟ ᱵᱟᱵᱟ ᱪᱤᱴᱷᱤ ᱚᱸᱰᱮ ᱵᱟᱭ ᱢᱮᱱᱥᱚᱱ ᱞᱮᱱᱟ, ᱚᱱᱟ ᱯᱚᱭᱮᱱᱴ ᱛᱮ ᱟᱞᱮ ᱫᱚ ᱯᱟᱨᱟᱱᱤᱠ ᱫᱚ ᱥᱤᱫᱷᱟᱹ ᱯᱷᱳᱱ ᱛᱮ ᱢᱟᱱᱟ ᱩᱛᱟᱹᱨ ᱠᱟᱫᱮᱭᱟ᱾ ᱚᱱᱟ ᱯᱚᱭᱮᱱᱴ ᱜᱮᱢ ᱨᱟᱠᱟᱵ ᱠᱮᱫᱟ? ᱦᱳᱭ, ᱵᱟᱝᱜᱮ᱾ ᱟᱢᱮᱢ ᱦᱚᱦᱚᱭᱮᱫᱟ, ᱟᱨ ᱚᱱᱟ ᱯᱚᱭᱮᱱᱴ ᱮᱢ ᱨᱟᱠᱟᱵ ᱮᱫᱟ ᱪᱤᱠᱟᱹᱛᱮ? ᱵᱟᱝ, ᱚᱱᱟ ᱫᱚ ᱤᱭᱟᱹ ᱦᱚᱦᱚ ᱠᱟᱜᱼᱟ᱾ ᱫᱤᱥᱚᱢ ᱯᱟᱨᱟᱱᱤᱠ ᱦᱚᱦᱚ ᱠᱟᱜᱼᱟ᱾ ᱦᱳᱭ᱾ ᱚᱱᱟ ᱫᱚ ᱟᱡ ᱮ ᱦᱚᱦᱚ ᱟᱠᱟᱫᱼᱟ᱾ ᱦᱳᱭ᱾ ᱚᱱᱟ ᱜᱮ ᱠᱞᱤᱭᱟᱨ᱾ ᱚᱱᱟ ᱫᱚ ᱤᱧ ᱫᱚ ᱵᱟᱹᱧ ᱦᱚᱦᱚ ᱟᱠᱟᱫᱼᱟ᱾ ᱠᱞᱤᱭᱟᱨ, ᱚᱱᱟ ᱜᱮᱛᱚ ᱧᱮᱧᱟᱢ ᱠᱟᱱᱟ᱾ ᱟᱫᱚ ᱤᱧ ᱵᱟᱹᱧ ᱦᱚᱦᱚ ᱟᱠᱟᱫ ᱨᱮᱦᱚᱸ ᱜᱮ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾